ᱡᱚᱦᱟᱨ ᱥᱟᱱᱟᱢ ᱠᱚᱜᱮ᱾ ᱛᱮᱦᱮᱧ ᱟᱭᱢᱟ ᱫᱤᱱ ᱯᱚᱨ ᱟᱨᱦᱚᱸ ᱯᱨᱤᱭᱟᱝᱠᱟ ᱵᱤᱴᱤ ᱵᱚᱱ ᱧᱟᱢ ᱠᱟᱫᱮᱭᱟ᱾ ᱛᱚ ᱵᱤᱴᱤ, ᱟᱢ ᱪᱮᱫ ᱮᱢ ᱟᱸᱡᱚᱢ ᱦᱚᱪᱚ ᱵᱚᱱᱟ ᱛᱮᱦᱮᱧ? ᱚᱱᱚᱬᱦᱮ ᱟᱸᱡᱚᱢ ᱦᱚᱪᱚ᱾ ᱚᱱᱚᱬᱦᱮ, ᱵᱟᱦ, ᱟᱹᱰᱤ ᱱᱟᱯᱟᱭ᱾ ᱱᱤᱭᱟᱹ ᱞᱟᱦᱟ ᱨᱮᱦᱚᱸ ᱢᱤᱫᱴᱮᱱ ᱟᱹᱰᱤ ᱱᱟᱯᱟᱭ ᱚᱱᱚᱬᱦᱮ ᱟᱸᱡᱚᱢ ᱦᱚᱪᱚ ᱞᱮᱫ ᱵᱚᱱᱟ᱾ ᱛᱚ ᱫᱮᱞᱟ, ᱛᱮᱦᱮᱧ ᱦᱚᱸ ᱟᱨ ᱢᱤᱫᱴᱮᱱ ᱩᱱᱤᱭᱟᱜ ᱚᱱᱚᱬᱦᱮ ᱵᱚᱱ ᱟᱸᱡᱚᱢ ᱠᱟᱜ ᱞᱮᱜᱮ᱾ ᱡᱚᱦᱟᱨ, ᱤᱧᱟᱹᱜ ᱧᱩᱛᱩᱢ ᱫᱚ ᱯᱨᱤᱭᱟᱝᱠᱟ ᱢᱩᱨᱢᱩ᱾ ᱤᱧ ᱢᱤᱫᱴᱮᱱ ᱚᱱᱚᱬᱦᱮᱧ ᱞᱟᱹᱭᱟ᱾ ᱚᱱᱚᱬᱦᱮ ᱧᱩᱛᱩᱢ ᱫᱚ ᱦᱚᱭ ᱞᱚᱞᱚ ᱫᱤᱱ᱾ ᱚᱞ ᱟᱠᱟᱫᱟᱭ ᱯᱚᱦᱞᱟᱫ ᱢᱩᱨᱢᱩ᱾ ᱥᱮᱨᱢᱟ ᱥᱤᱛᱩᱝ ᱡᱟᱲᱟᱜ ᱡᱟᱲᱟᱜ, ᱚᱛ ᱢᱟ ᱞᱚᱞᱚ ᱠᱟᱱ᱾ ᱯᱚᱪᱷᱤᱢ ᱱᱟᱠᱷᱟ ᱦᱚᱭ ᱫᱟᱜ ᱜᱷᱟᱱᱮ ᱫᱟᱬᱟᱭ ᱠᱟᱱ᱾ ᱨᱮᱸᱜᱮᱡ ᱦᱚᱲ ᱢᱟ ᱦᱟᱥᱟ ᱠᱚ ᱠᱟᱹᱢᱤ ᱥᱟᱹᱨᱫᱤ ᱥᱤᱛᱩᱝ ᱨᱮ᱾ ᱞᱩᱥᱩ ᱯᱩᱸᱰᱩ ᱞᱟᱯᱟ ᱞᱟᱹᱯᱩ ᱦᱟᱥᱟ ᱜᱟᱰᱟ ᱨᱮ᱾ ᱟᱫᱚᱢ ᱡᱚᱠᱷᱚᱡ ᱦᱟᱫᱟᱨ ᱦᱚᱭ ᱫᱟᱨᱮ ᱰᱟᱨᱮ ᱨᱟᱹᱯᱩᱫ᱾ ᱠᱟᱹᱴᱤᱡ ᱜᱤᱫᱽᱨᱟᱹ ᱩᱞ ᱦᱟᱞᱟᱝ ᱫᱟᱹᱲ ᱠᱟᱜᱼᱟ ᱠᱚ ᱠᱟᱞᱟᱝ ᱰᱷᱟᱞᱟᱝ᱾ ᱡᱚᱦᱟᱨ᱾